ᱡᱮ ᱱᱩᱭᱟᱜ ᱫᱚᱱᱰᱚ ᱫᱚ ᱛᱤᱱᱟᱹᱜ, ᱪᱮᱫ ᱮ ᱠᱟᱹᱭ ᱟᱠᱟᱫᱼᱟ᱾ ᱟᱡ ᱦᱚᱸ ᱩᱭᱦᱟᱹᱨ ᱢᱟ, ᱤᱧ ᱛᱮᱦᱮᱧ ᱡᱩᱫᱤ ᱱᱩᱭ ᱦᱚᱯᱚᱱ ᱡᱩᱫᱤ ᱱᱤᱱᱟᱹᱧ ᱟᱹᱫᱟᱹᱭᱮ ᱠᱟᱱᱟ, ᱤᱧᱤᱡ ᱦᱚᱯᱚᱱ, ᱱᱤᱡᱚᱨ ᱦᱚᱯᱚᱱ ᱜᱟᱯᱟ ᱡᱩᱫᱤ ᱵᱷᱩᱞᱟᱭ, ᱠᱟᱹᱭᱟᱭ, ᱮᱱᱠᱷᱟᱱ ᱩᱱᱤ ᱞᱟᱹᱜᱤᱫ ᱫᱚ ᱛᱤᱱᱟᱹᱜ? ᱥᱟᱱᱟᱢ ᱠᱚ ᱡᱚᱦᱟᱨ, ᱤᱧ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ᱾ ᱛᱚᱵᱮ ᱱᱤᱛ ᱦᱚᱸ ᱢᱮᱱᱟᱜ ᱟᱠᱟᱫ ᱵᱚᱱ ᱜᱮᱭᱟ ᱱᱚᱣᱟ ᱦᱟᱺᱰᱤᱯᱷᱩᱴᱟᱹ ᱟᱹᱛᱩ ᱨᱮ, ᱟᱨ ᱱᱚᱰᱮᱱᱟᱜ ᱠᱟᱛᱷᱟ ᱥᱟᱵ ᱨᱟᱠᱟᱵ ᱥᱟᱶᱛᱮ ᱢᱤᱫᱴᱟᱝ ᱜᱚᱢᱠᱮ ᱵᱚ ᱧᱟᱢ ᱟᱠᱟᱫᱮᱭᱟ, ᱟᱨ ᱩᱱᱤ ᱥᱟᱞᱟᱜ ᱵᱚ ᱨᱚᱯᱚᱲᱟ ᱱᱚᱣᱟ ᱵᱚᱸᱜᱟ ᱵᱩᱨᱩ ᱚᱠᱟ ᱞᱮᱠᱟ ᱦᱩᱭ ᱥᱟᱹᱛ ᱟᱠᱟᱱᱟ ᱢᱮᱱᱛᱮ᱾ ᱜᱚᱢᱠᱮ, ᱡᱚᱦᱟᱨ᱾ ᱟᱫᱚ ᱢᱟᱥᱮ ᱟᱹᱵᱤᱱᱟᱜ ᱩᱯᱨᱩᱢ ᱵᱤᱱ ᱞᱟᱹᱭᱟ, ᱟᱵᱚᱣᱟᱜ ᱟᱹᱛᱩ ᱵᱤᱱ ᱞᱟᱹᱭᱟ᱾ ᱤᱧᱟᱹᱜ ᱩᱯᱨᱩᱢ ᱫᱚ, ᱤᱧ ᱫᱚ ᱢᱟᱨᱪᱚ ᱢᱟᱹᱡᱷᱤ ᱦᱚᱯᱚᱱ ᱠᱟᱹᱱᱟᱹᱧ᱾ ᱟᱪᱪᱷᱟ᱾ ᱧᱩᱛᱩᱢ ᱛᱤᱧ ᱫᱚ ᱥᱩᱱᱟᱹᱨᱟᱢ ᱦᱟᱸᱥᱫᱟ᱾ ᱟᱫᱚ ᱜᱚᱢᱠᱮ, ᱱᱚᱜᱼᱚᱭ ᱱᱟᱦᱟᱜ ᱛᱮᱦᱮᱧ ᱢᱟ ᱵᱚᱸᱜᱟ ᱵᱩᱨᱩ ᱦᱩᱭᱮᱱᱟ, ᱡᱟᱦᱟᱸ ᱫᱚ ᱦᱟᱺᱰᱤᱯᱷᱩᱴᱟᱹ ᱛᱮᱵᱚ ᱦᱮᱡ ᱥᱮᱴᱮᱨ ᱟᱠᱟᱱᱟ, ᱢᱤᱫᱴᱟᱝ ᱜᱩᱨᱤᱵ ᱡᱟᱦᱟᱸ ᱫᱚ ᱨᱩᱣᱟᱹ ᱨᱟᱵᱟᱝ ᱡᱟᱞᱟᱛᱮ ᱮᱴᱟᱜ ᱫᱷᱚᱨᱚᱢ ᱛᱮ ᱥᱮᱱ ᱞᱮᱱᱟ ᱟᱨ ᱟᱵᱚ ᱥᱟᱸᱜᱮ ᱦᱚᱲ ᱛᱮᱵᱚ ᱟᱹᱜᱩ ᱨᱩᱣᱟᱹᱲᱮ ᱠᱟᱱᱟ᱾ ᱛᱚᱵᱮ ᱱᱚᱣᱟ ᱨᱮ ᱛᱤᱱᱟᱹᱜ ᱱᱟᱯᱟᱭ ᱛᱮ ᱦᱩᱭ ᱟᱠᱟᱱᱟ ᱪᱮ ᱛᱤᱱᱟᱹᱜ ᱚᱠᱟᱨᱮ ᱟᱹᱵᱤᱱᱟᱜ ᱢᱚᱱᱮ ᱨᱮᱱᱟᱜ ᱡᱟᱦᱟᱸ ᱦᱟᱲᱟᱜ ᱵᱚᱪᱚᱜ ᱡᱟᱦᱟᱸ ᱵᱤᱱ ᱩᱭᱦᱟᱹᱨ ᱟᱠᱟᱫ ᱠᱷᱟᱱ ᱞᱟᱹᱭ ᱧᱚᱜ ᱵᱤᱱ᱾ ᱱᱚᱣᱟ ᱫᱚ ᱟᱵᱚ ᱥᱟᱸᱜᱮ ᱦᱚᱲ ᱛᱮᱵᱚ ᱟᱹᱜᱩ ᱨᱩᱣᱟᱹᱲ ᱠᱟᱛᱮ ᱟᱹᱰᱤ ᱵᱷᱟᱹᱜᱤ ᱵᱚ ᱠᱟᱹᱢᱤ ᱠᱮᱜᱼᱟ᱾ ᱟᱨ ᱱᱚᱝᱠᱟᱱ ᱠᱟᱹᱢᱤ ᱫᱚ ᱛᱤᱥ ᱦᱚᱸ ᱵᱟᱹᱧ ᱧᱮᱞ ᱟᱠᱟᱫᱼᱟ᱾ ᱡᱟᱦᱟᱸ ᱱᱚᱝᱠᱟ ᱠᱟᱹᱢᱤ ᱜᱮ ᱡᱩᱫᱤ ᱡᱟᱦᱟᱸ ᱠᱚᱨᱮ ᱱᱚᱝᱠᱟ ᱠᱚ ᱠᱷᱨᱤᱥᱴᱟᱱ ᱟᱠᱟᱱᱟ, ᱵᱟᱝ ᱮᱴᱟᱜ ᱫᱷᱚᱨᱚᱢ ᱛᱮᱠᱚ ᱪᱟᱞᱟᱣ ᱟᱠᱟᱱᱟ, ᱩᱱᱠᱩ ᱦᱚᱸ ᱱᱚᱝᱠᱟ ᱜᱮ ᱡᱮᱢᱚᱱ ᱠᱚ ᱦᱮᱡ ᱨᱩᱣᱟᱹᱲᱚᱜ ᱢᱟ, ᱟᱞᱚ ᱠᱚ ᱵᱚᱨᱚᱜ ᱢᱟ᱾ ᱡᱩᱫᱤ ᱟᱹᱛᱩ ᱦᱚᱲ ᱡᱩᱫᱤ ᱵᱟᱠᱚ ᱯᱟᱹᱛᱭᱟᱹᱣ ᱟᱠᱚ ᱠᱟᱱᱟ, ᱟᱹᱛᱩ ᱢᱟᱹᱡᱷᱤ ᱡᱩᱫᱤ ᱱᱚᱰᱮ ᱞᱮᱠᱟ ᱵᱟᱭ ᱯᱟᱹᱛᱭᱟᱹᱣ ᱠᱟᱱᱟ, ᱮᱱᱠᱷᱟᱱ ᱱᱚᱝᱠᱟ ᱜᱮ ᱯᱟᱨᱜᱟᱱᱟ ᱠᱚᱴᱷᱮᱱ ᱵᱟᱝᱠᱷᱟᱱ ᱫᱚ ᱟᱹᱛᱩ ᱮᱴᱟᱜ ᱢᱟᱹᱡᱷᱤ ᱠᱚᱴᱷᱮᱱ ᱨᱟᱜᱽ ᱢᱟ᱾ ᱩᱱᱠᱩ ᱦᱚᱸ ᱱᱚᱝᱠᱟ ᱜᱮ ᱡᱚᱛᱚ ᱥᱟᱸᱜᱮ ᱦᱚᱲ ᱪᱟᱞᱟᱣ ᱠᱟᱛᱮ ᱵᱚ ᱡᱟᱹᱥᱛᱤ ᱪᱟᱞᱟᱣ ᱠᱚᱣᱟ ᱟᱨ ᱟᱵᱚ ᱥᱟᱨᱱᱟ ᱫᱷᱚᱨᱚᱢ ᱛᱮᱵᱚ ᱟᱹᱜᱩ ᱨᱩᱣᱟᱹᱲ ᱠᱚᱣᱟ᱾ ᱟᱹᱵᱤᱱ ᱱᱚᱝᱠᱟᱱᱟᱜ ᱠᱟᱹᱢᱤ ᱟᱨ ᱡᱟᱦᱟᱸ ᱠᱚᱨᱮ ᱵᱤᱱ ᱧᱮᱞ ᱞᱮᱜᱼᱟ ᱡᱮ ᱯᱩᱭᱞᱩ ᱡᱮ ᱮᱴᱟᱜ ᱠᱚᱨᱮ ᱱᱚᱝᱠᱟ ᱡᱮᱢᱚᱱ ᱥᱟᱸᱜᱮ ᱢᱟᱹᱡᱷᱤ ᱵᱟᱵᱟ ᱛᱮ ᱡᱮᱢᱚᱱ ᱚᱸᱰᱮ ᱡᱟᱦᱟᱸ ᱫᱩᱯᱲᱩᱵ ᱛᱟᱦᱮᱸ ᱠᱟᱱᱟ, ᱡᱟᱦᱟᱸ ᱫᱚ ᱵᱤᱥᱩᱭ ᱨᱮᱱᱟᱜ ᱜᱩᱨᱩ ᱜᱚᱢᱠᱮ ᱯᱚᱛᱚᱵ ᱢᱩᱨᱟᱹᱭ ᱴᱷᱟᱶ ᱨᱮ, ᱡᱟᱦᱟᱸ ᱫᱚ ᱚᱸᱰᱮ 22 ᱜᱚᱴᱟᱝ ᱢᱟᱹᱡᱷᱤ ᱠᱚ ᱛᱟᱦᱮᱸ ᱞᱮᱱᱟ, ᱩᱱᱠᱩ ᱜᱮ ᱱᱟᱦᱟᱜ ᱱᱚᱣᱟ ᱠᱚ ᱠᱟᱛᱷᱟ ᱠᱚ ᱥᱟᱵ ᱨᱟᱠᱟᱵ ᱠᱮᱜᱼᱟ, ᱩᱱᱠᱩ ᱜᱮ ᱱᱟᱦᱟᱜ ᱠᱚ ᱜᱩᱞᱟᱹᱴ ᱠᱮᱜᱼᱟ ᱡᱮ ᱛᱮᱦᱮᱧ ᱡᱚᱠᱷᱚᱱ ᱦᱟᱺᱰᱤᱯᱩᱴᱷᱟ ᱢᱟᱹᱡᱷᱤ ᱵᱟᱵᱟ ᱵᱟᱭ ᱨᱤᱥᱤᱵᱷ ᱮ ᱠᱟᱱᱟ, ᱡᱮ ᱟᱡᱟᱜ ᱩᱢᱩᱞ ᱨᱮ ᱵᱟᱭ ᱫᱚᱦᱚᱭᱮ ᱠᱟᱱᱟ, ᱩᱱᱤ ᱢᱟ ᱮᱴᱟᱜ ᱫᱷᱚᱨᱚᱢ ᱛᱮ ᱨᱩᱣᱟᱹ ᱨᱟᱵᱟᱝ ᱡᱟᱞᱟᱛᱮ ᱪᱟᱞᱟᱣ ᱟᱠᱟᱱᱟ᱾ ᱟᱫᱚ ᱚᱱᱮ ᱡᱮ ᱥᱟᱸᱜᱮ ᱢᱟᱹᱡᱷᱤ ᱛᱮ ᱛᱮᱦᱮᱧ ᱚᱱᱟ ᱠᱟᱛᱷᱟ ᱠᱚ ᱥᱟᱵ ᱨᱟᱠᱟᱵ ᱮᱱᱟ ᱟᱨ ᱛᱮᱦᱮᱧ ᱥᱟᱸᱜᱮ ᱢᱟᱹᱡᱷᱤ ᱟᱛᱮ ᱜᱮ ᱛᱮᱦᱮᱧ ᱵᱚ ᱟᱵᱚ ᱛᱟᱞᱟ ᱛᱮᱵᱚ ᱟᱹᱜᱩ ᱨᱩᱣᱟᱹᱲᱮ ᱠᱟᱱᱟ᱾ ᱮᱱᱠᱷᱟᱱ ᱱᱚᱝᱠᱟᱱᱟᱜ ᱠᱟᱹᱢᱤ ᱠᱚ ᱛᱤᱥ ᱚᱠᱟ ᱠᱚᱨᱮ ᱵᱤᱱ ᱧᱮᱞ ᱟᱠᱟᱫᱼᱟ? ᱱᱚᱝᱠᱟᱱᱟᱜ ᱠᱟᱹᱢᱤ ᱠᱚᱫᱚ ᱟᱹᱞᱤᱧ ᱱᱚᱜᱼᱚᱭ ᱱᱟᱦᱟᱜ ᱯᱟᱠᱷᱟᱯᱟᱠᱷᱤ 50 ᱵᱚᱨᱥᱚ ᱜᱟᱱ ᱦᱩᱭᱩᱜ ᱠᱟᱱᱟ ᱡᱚᱱᱚᱢ ᱠᱷᱚᱱᱟᱜ, ᱱᱚᱝᱠᱟᱱᱟᱜ ᱠᱟᱹᱢᱤ ᱠᱚᱫᱚ ᱵᱟᱹᱞᱤᱧ ᱧᱮᱞ ᱟᱠᱟᱫᱼᱟ᱾ ᱟᱨ ᱱᱚᱝᱠᱟ ᱨᱮ, ᱢᱟᱱᱮ ᱱᱚᱝᱠᱟ ᱢᱤᱫ ᱠᱟᱨᱮᱱᱴ ᱢᱟᱹᱡᱷᱤ ᱦᱚᱸ ᱵᱟᱹᱞᱤᱧ ᱟᱸᱡᱚᱢ ᱜᱚᱫ ᱟᱠᱟᱫ ᱠᱚᱣᱟ᱾ ᱚᱱᱟ ᱛᱮᱜᱮ ᱞᱤᱧ ᱢᱮᱱᱟ, ᱯᱟᱞᱮ ᱱᱚᱝᱠᱟᱱᱟᱜ ᱠᱟᱹᱢᱤ ᱫᱚ ᱚᱠᱟ ᱨᱮᱦᱚᱸ ᱵᱟᱭ ᱦᱩᱭ ᱟᱠᱟᱱᱟ᱾ ᱛᱮᱦᱮᱧ ᱱᱚᱣᱟ ᱟᱹᱛᱩ ᱨᱮᱜᱮ ᱱᱚᱝᱠᱟᱱᱟᱜ ᱠᱟᱹᱢᱤ ᱫᱚ ᱦᱩᱭᱩᱜ ᱠᱟᱱᱟ ᱟᱨ ᱱᱚᱝᱠᱟ ᱜᱮᱵᱚ ᱠᱟᱹᱢᱤ ᱢᱟ ᱡᱚᱛᱚ ᱢᱟᱹᱡᱷᱤ ᱟᱱᱛᱮ᱾ ᱡᱩᱫᱤ ᱱᱚᱝᱠᱟ ᱢᱟᱹᱡᱷᱤ ᱠᱚ ᱛᱟᱦᱮᱱ ᱠᱷᱟᱱ ᱫᱚ ᱩᱱᱠᱩ ᱦᱚᱸ ᱟᱞᱚ ᱱᱚᱝᱠᱟ ᱟᱞᱚ ᱠᱚ ᱠᱟᱹᱢᱤ ᱢᱮᱱᱛᱮ ᱤᱧᱟᱹᱜ ᱟᱥᱟ᱾ ᱢᱟᱱᱮ ᱛᱮᱦᱮᱧ ᱚᱱᱟ ᱟᱵᱚ ᱢᱟ ᱮᱱᱟᱝ ᱠᱷᱚᱱ ᱠᱟᱛᱷᱟ ᱨᱟᱠᱟᱵ ᱞᱮᱱᱟ ᱡᱮ ᱟᱹᱞᱤᱧᱟᱜ ᱩᱭᱦᱟᱹᱨ ᱞᱮᱠᱟᱛᱮ, ᱛᱮᱦᱮᱧ ᱡᱩᱫᱤ ᱱᱚᱣᱟ ᱟᱹᱛᱩ ᱨᱮ ᱢᱤᱫᱴᱟᱝ ᱜᱩᱨᱤ ᱢᱤᱫᱴᱟᱝ ᱱᱟᱪᱟᱨ ᱨᱩᱣᱟᱹ ᱨᱟᱵᱟᱝ ᱡᱟᱞᱟᱛᱮ ᱮᱴᱟᱜ ᱫᱷᱚᱨᱚᱢ ᱛᱮ ᱪᱟᱞᱟᱣ ᱟᱠᱟᱱᱟᱭ, ᱮᱱᱠᱷᱟᱱ ᱩᱱᱤ ᱡᱩᱫᱤ ᱟᱹᱜᱩ ᱨᱩᱣᱟᱹᱲ ᱞᱟᱹᱜᱤᱫ ᱛᱮᱠᱷᱟᱱ ᱱᱚᱰᱮᱱᱤᱡ ᱢᱟᱹᱡᱷᱤ ᱵᱟᱵᱟ ᱜᱮ ᱦᱩᱱᱟᱹᱝ ᱮᱠ ᱛᱚ ᱯᱤᱲ ᱯᱟᱨᱜᱟᱱᱟ ᱵᱟᱵᱟᱭ ᱱᱮᱣᱛᱟᱭ ᱛᱮ ᱥᱟᱸᱜᱮ ᱢᱟᱹᱡᱷᱤ ᱵᱟᱵᱟ ᱦᱚᱸᱭ ᱫᱩᱞ ᱫᱮᱞᱟ ᱵᱤᱰᱟᱹᱣ ᱟᱠᱚᱣᱟ᱾ ᱢᱮᱱᱠᱷᱟᱱ ᱛᱮᱦᱮᱧ ᱚᱱᱠᱟ ᱢᱟ ᱵᱟᱝ ᱦᱩᱭ ᱟᱠᱟᱱᱟ᱾ ᱛᱮᱦᱮᱧ ᱢᱟ ᱟᱵᱚ ᱦᱚᱛᱮ ᱛᱮᱜᱮ ᱱᱟᱦᱟᱜ ᱱᱚᱣᱟ ᱠᱟᱹᱢᱤ ᱠᱚᱢᱟ ᱦᱩᱭ ᱟᱠᱟᱱᱟ᱾ ᱮᱱᱠᱷᱟᱱ ᱟᱹᱵᱤᱱ ᱦᱚᱸ ᱦᱟᱦᱟᱲᱟ ᱵᱤᱱ ᱵᱩᱡᱷᱟᱹᱣᱮᱫᱼᱟ ᱡᱮ ᱱᱚᱝᱠᱟ ᱪᱤᱠᱟᱹᱛᱮ ᱦᱩᱭᱮᱱᱟ, ᱡᱮ ᱟᱨ ᱱᱚᱝᱠᱟᱱ ᱢᱟᱹᱡᱷᱤ ᱠᱚᱦᱚᱸ ᱵᱟᱹᱵᱤᱱ ᱧᱮᱞ ᱟᱠᱟᱫ ᱠᱚᱣᱟ ᱵᱤᱱ ᱢᱮᱱᱮᱫᱼᱟ? ᱵᱟᱝᱟ, ᱟᱹᱞᱤᱧ ᱢᱟ ᱱᱚᱝᱠᱟ ᱫᱚ ᱚᱠᱟ ᱨᱮᱦᱚᱸ ᱵᱟᱭ ᱦᱩᱭ ᱟᱠᱟᱱᱟ᱾ ᱟᱨ ᱡᱟᱦᱟᱸ ᱵᱤᱱ ᱢᱮᱱ ᱠᱮᱫ ᱞᱮᱠᱟ ᱱᱚᱝᱠᱟ ᱢᱟᱹᱡᱷᱤ ᱛᱚ ᱱᱤᱱᱟᱹᱜ ᱜᱮᱞᱤᱧ ᱢᱮᱱᱟ ᱡᱮ ᱱᱤᱛᱚᱜ ᱚᱱᱟ ᱢᱮᱱ ᱞᱮᱠᱟ ᱦᱚᱸ ᱵᱟᱹᱞᱤᱧ ᱫᱟᱲᱮᱭᱟᱜ ᱠᱟᱱᱟ, ᱵᱟᱠᱷᱟᱡ ᱫᱚ ᱢᱟᱹᱡᱷᱤ ᱨᱮᱱᱟᱜ ᱟᱨᱦᱚᱸ ᱪᱮᱫ ᱠᱚ ᱪᱮᱦᱨᱟ ᱩᱭᱦᱟᱹᱨ ᱜᱚᱫᱟ᱾ ᱟᱫᱚ ᱱᱚᱝᱠᱟ ᱫᱚ ᱟᱞᱚ ᱦᱩᱭᱩᱜ ᱢᱟ ᱟᱹᱞᱤᱧᱟᱜ ᱢᱮᱱ ᱫᱚ᱾ ᱟᱨ ᱡᱟᱦᱟᱸᱭ ᱠᱚ ᱪᱟᱞᱟᱣ ᱠᱟᱱ ᱢᱮᱱ ᱠᱮᱫ ᱞᱮᱠᱟ ᱟᱵᱚ ᱥᱚᱢᱟᱡᱽ ᱠᱚ ᱮᱴᱟᱜ ᱟᱠᱟᱱᱟ, ᱩᱱᱠᱩ ᱱᱚᱝᱠᱟ ᱡᱩᱫᱤ ᱵᱟᱠᱚ ᱫᱟᱲᱮᱭᱟᱜ ᱠᱟᱱ ᱠᱷᱟᱱ ᱫᱚᱠᱚ ᱦᱤᱡᱩᱜ ᱢᱟ, ᱟᱵᱚ ᱥᱟᱱᱛᱟᱲ ᱠᱚ ᱢᱮᱥᱟᱜ ᱢᱟ ᱢᱮᱱᱛᱮ᱾ ᱟᱫᱚ ᱟᱹᱵᱤᱱᱟᱜ ᱵᱟᱲᱟᱭ ᱞᱮᱠᱟᱛᱮ ᱱᱚᱣᱟ ᱟᱹᱛᱩ ᱨᱮᱱᱟᱜ ᱠᱟᱛᱷᱟ ᱠᱚ ᱡᱮ, ᱟᱪᱪᱷᱟ, ᱡᱟᱦᱟᱸ ᱨᱮᱵᱚ ᱵᱚᱸᱜᱟ ᱵᱩᱨᱩ ᱠᱮᱭᱟ, ᱱᱤᱠᱩ ᱥᱩᱢᱩᱝ ᱜᱮ ᱮᱴᱟᱜ ᱫᱷᱚᱨᱚᱢ ᱛᱮᱠᱚ ᱪᱟᱞᱟᱣ ᱠᱟᱱᱟ ᱪᱮ ᱟᱨᱦᱚᱸ ᱚᱱᱠᱟ ᱜᱮ ᱟᱹᱵᱤᱱᱟᱜ ᱵᱟᱲᱟᱭ ᱞᱮᱠᱟᱛᱮ ᱮᱴᱟᱜ ᱠᱚᱦᱚᱸ ᱢᱮᱱᱟᱜ ᱟᱠᱟᱫ ᱠᱚᱜᱮᱭᱟ? ᱵᱟᱝᱟ, ᱟᱨᱦᱚᱸ ᱮᱴᱟᱜ ᱠᱚᱦᱚᱸ ᱢᱮᱱᱟᱜ ᱠᱚᱣᱟ, ᱟᱹᱛᱩ ᱟᱹᱛᱩ ᱯᱤᱪᱷᱩ ᱢᱮᱱᱟᱜ ᱟᱠᱟᱫ ᱠᱚᱜᱮᱭᱟ᱾ ᱩᱱᱠᱩ ᱫᱚ ᱪᱮᱫ ᱤᱫᱤ ᱠᱟᱛᱮ ᱠᱚ ᱪᱟᱞᱟᱣ ᱟᱠᱟᱱᱟ? ᱨᱩᱣᱟᱹ ᱨᱟᱵᱟᱝ ᱢᱟ ᱡᱚᱛᱚ ᱚᱲᱟᱜ ᱨᱮᱜᱮ ᱢᱮᱱᱟᱜᱼᱟ, ᱜᱩᱡᱩᱜ ᱡᱚᱛᱚ ᱚᱲᱟᱜ ᱨᱮᱜᱮ ᱢᱮᱱᱟᱜᱼᱟ᱾ ᱟᱹᱞᱤᱧ ᱦᱚᱸ ᱢᱤᱫ ᱫᱤᱱ ᱠᱷᱨᱤᱥᱴᱟᱱ ᱫᱷᱚᱨᱚᱢ ᱛᱮᱞᱤᱧ ᱪᱟᱞᱟᱣ ᱞᱮᱱ ᱛᱟᱦᱮᱸᱫ᱾ ᱟᱪᱪᱷᱟ᱾ ᱟᱹᱞᱤᱧ ᱦᱚᱸᱞᱤᱧ ᱴᱷᱤᱠᱟᱹ ᱠᱮᱫᱼᱟ, ᱵᱟᱝᱟ, ᱥᱟᱨᱱᱟ ᱫᱷᱚᱨᱚᱢ ᱜᱮ ᱱᱟᱯᱟᱭᱟ, ᱜᱩᱡᱩᱜ ᱫᱚ ᱡᱚᱛᱚ ᱫᱷᱚᱨᱚᱢ ᱨᱮᱜᱮ ᱢᱮᱱᱟᱜᱼᱟ᱾ ᱛᱚᱵᱮ ᱱᱚᱣᱟ ᱫᱷᱚᱨᱚᱢ ᱨᱮ ᱛᱟᱦᱮᱸ ᱞᱮᱱᱠᱷᱟᱱ ᱫᱚ ᱪᱷᱩᱴᱤ ᱛᱟᱵᱚᱱ ᱟᱵᱚ ᱫᱚ ᱟᱹᱰᱤ ᱠᱚᱢ ᱛᱟᱵᱚᱱᱟ᱾ ᱟᱵᱚᱣᱟᱜ ᱪᱷᱩᱴᱤ ᱥᱮᱨᱢᱟ ᱨᱮ ᱢᱟᱛᱨᱚ ᱯᱩᱱᱭᱟᱹ ᱵᱟᱝᱠᱷᱟᱱ ᱫᱚ ᱢᱚᱬᱮ ᱜᱚᱴᱮᱡ᱾ ᱟᱨ ᱠᱷᱨᱤᱥᱴᱟᱱ ᱫᱷᱚᱨᱚᱢ ᱡᱩᱫᱤᱢ ᱪᱟᱞᱟᱣ ᱞᱮᱱᱠᱷᱟᱱ ᱫᱚ ᱟᱢ ᱫᱚ ᱵᱚᱸᱜᱟ ᱨᱮ ᱛᱟᱢ ᱯᱩᱱᱭᱟᱹ ᱪᱷᱩᱴᱤ᱾ ᱡᱟᱦᱟᱱᱟᱜ ᱠᱟᱡᱽ ᱠᱟᱢ ᱛᱟᱦᱮᱱ ᱜᱮᱛᱟᱢ, ᱟᱢ ᱫᱚ 4 ᱫᱤᱱ ᱫᱚ ᱪᱷᱩᱴᱤ ᱯᱟᱲᱟᱣᱟᱢ ᱜᱮᱭᱟ᱾ ᱟᱨ ᱡᱩᱫᱤ ᱥᱟᱨᱱᱟ ᱫᱷᱚᱨᱚᱢ ᱛᱟᱦᱮᱱᱟ, ᱮᱱᱠᱷᱟᱱ ᱫᱚ ᱥᱮᱨᱢᱟ ᱨᱮ ᱯᱩᱱᱭᱟᱹ ᱜᱮ ᱛᱟᱵᱚᱱ ᱪᱷᱩᱴᱤ᱾ ᱵᱟᱦᱟ, ᱥᱚᱨᱦᱟᱭ, ᱟᱨ ᱜᱚᱴ, ᱢᱟᱜᱽ᱾ ᱤᱱᱟᱹ ᱨᱮᱵᱚ ᱪᱷᱩᱴᱤ ᱢᱟ ᱟᱨ ᱱᱟᱯᱟᱭ ᱨᱮᱵᱚ ᱛᱟᱦᱮᱱᱟ, ᱵᱚᱸᱜᱟ ᱵᱩᱨᱩ ᱵᱚ ᱯᱟᱹᱛᱭᱟᱹᱣ ᱟᱠᱚ ᱢᱟ᱾ ᱟᱨ ᱠᱷᱨᱤᱥᱴᱟᱱ ᱫᱷᱚᱨᱚᱢ ᱨᱮᱫᱚ ᱟᱢ ᱫᱚ ᱫᱤᱱ ᱜᱮ ᱦᱚᱦᱚᱭ ᱢᱮ, ᱥᱮᱛᱟᱜ ᱟᱹᱭᱩᱵ᱾ ᱟᱞᱮ ᱴᱚᱞᱟ ᱠᱚᱨᱮ ᱢᱮᱱᱟᱜ ᱠᱚᱜᱮᱭᱟ, ᱥᱮᱛᱟᱜ ᱠᱚ ᱦᱚᱦᱚᱭᱟ, ᱟᱹᱭᱩᱵ ᱠᱚ ᱦᱚᱦᱚᱭᱟ, ᱟᱨ ᱨᱚᱵᱤᱵᱟᱨ ᱵᱮᱥᱤ ᱫᱤᱱ ᱠᱚ ᱪᱷᱩᱴᱤᱭᱟ᱾ ᱡᱟᱦᱟᱱᱟᱜ ᱜᱮᱛᱟᱢ ᱠᱟᱹᱢᱤ ᱯᱟᱲᱟᱣ ᱠᱚ, ᱪᱩᱯᱩᱫ ᱪᱟᱣᱞᱮ ᱤᱫᱤ ᱠᱟᱛᱮ ᱪᱟᱞᱟᱜ ᱢᱮ᱾ ᱟᱵᱚ ᱫᱚ ᱥᱮᱨᱢᱟ ᱯᱩᱨᱟᱹᱣ ᱨᱮ ᱯᱩᱱ ᱪᱩᱯᱩᱫ ᱪᱟᱣᱞᱮ, ᱯᱩᱱᱭᱟᱹ ᱥᱤᱢ ᱵᱩᱥᱟᱹᱜ ᱟᱨ ᱯᱩᱱ ᱫᱷᱟᱣ ᱜᱮ ᱛᱟᱵᱚᱱ ᱪᱷᱩᱴᱤ᱾ ᱟᱨ ᱚᱱᱟ ᱨᱮᱵᱚ ᱯᱟᱹᱛᱭᱟᱹᱣ ᱵᱚ ᱛᱟᱦᱮᱱᱟ ᱪᱮ ᱱᱟᱯᱟᱭ ᱨᱮᱜᱮ ᱵᱚ ᱛᱟᱦᱮᱱᱟ᱾ ᱵᱤᱨ ᱵᱩᱨᱩ ᱦᱚᱲᱟᱜ ᱢᱩᱫᱽᱨᱮ ᱡᱟᱦᱟᱸ ᱠᱚᱵᱚ ᱦᱚᱦᱚ ᱟᱠᱚᱣᱟ, ᱩᱱ ᱨᱮᱜᱮ ᱟᱵᱚ ᱠᱚ ᱥᱟᱹᱨᱤ ᱦᱩᱭᱩᱜᱼᱟ᱾ ᱱᱚᱝᱠᱟ ᱜᱮ ᱢᱤᱫᱴᱟᱝ ᱥᱚᱛᱚ ᱜᱷᱚᱴᱚᱱᱟ ᱦᱩᱭ ᱞᱮᱱᱟ, ᱤᱧ ᱫᱚ ᱛᱟᱦᱮᱸ ᱠᱟᱱᱟ ᱰᱨᱟᱭᱵᱷᱟᱨ᱾ ᱩᱱᱤ ᱫᱚ ᱢᱤᱫᱴᱟᱝ ᱱᱟᱭᱠᱮ ᱦᱚᱯᱚᱱᱮ ᱛᱟᱦᱮᱸ ᱠᱟᱱ ᱛᱟᱹᱞᱤᱧᱟ, ᱦᱮᱞᱯᱟᱨ᱾ ᱱᱚᱝᱠᱟ ᱜᱮ ᱢᱤᱫᱴᱟᱝ ᱢᱟᱨᱟᱝ ᱦᱟᱹᱛᱤ ᱛᱟᱦᱮᱸ ᱠᱟᱱᱟᱭ, ᱤᱧ ᱫᱚ ᱜᱟᱹᱰᱤ ᱞᱟᱜᱟᱭᱮᱫ ᱛᱟᱦᱮᱸᱫ᱾ ᱟᱫᱚ ᱱᱚᱝᱠᱟ ᱜᱮ ᱩᱱᱤ ᱦᱟᱹᱛᱤ ᱞᱤᱧ ᱧᱟᱢ ᱠᱮᱫᱮᱭᱟ, ᱟᱡ ᱢᱮᱛᱟᱭ ᱠᱟᱱᱟ, "ᱫᱩᱥᱨᱟ ᱚᱠᱟᱨᱮ ᱡᱟᱢ ᱮᱱᱟ?" ᱟᱫᱚ ᱦᱮᱡ ᱮᱱᱟᱭ ᱴᱟᱴᱠᱟ, ᱢᱮᱱᱟ, "ᱦᱟᱹᱛᱤ, ᱦᱟᱹᱛᱤ, ᱦᱮᱸ, ᱪᱮᱫ ᱦᱚᱸ ᱵᱟᱭ ᱢᱮᱱᱟ, ᱴᱟᱴᱠᱟ ᱦᱚᱨᱚᱵᱚᱨᱚ ᱦᱮᱡ ᱮᱱᱟᱭ᱾" ᱵᱚᱞᱚ ᱠᱟᱛᱮ ᱡᱚᱦᱟᱨ ᱟᱠᱟᱫ ᱟᱭ᱾ ᱪᱮᱫ ᱮ ᱪᱤᱠᱟᱹᱭᱮᱱᱟ? ᱟᱫᱚ ᱢᱮᱱᱟ, ᱛᱟᱭᱚᱢ ᱛᱮ ᱞᱟᱹᱭᱮᱜᱼᱟ, ᱧᱮᱞ ᱠᱮᱫᱟᱹᱧ ᱦᱟᱹᱛᱤ ᱠᱟᱱᱟᱭ᱾ ᱢᱮᱱᱟ, ᱪᱮᱫ ᱪᱤᱠᱟᱹᱭᱟᱢ, ᱵᱩᱨᱩᱢ ᱟᱠᱟᱱᱟ᱾ ᱟᱫᱚ ᱢᱮᱱᱟ, ᱦᱟᱯᱲᱟᱢ ᱠᱚ ᱧᱩᱛᱩᱢᱮᱫ ᱠᱚ ᱛᱟᱦᱮᱸᱫ᱾ ᱟᱫᱚ ᱩᱱ ᱡᱚᱠᱷᱚᱱ ᱤᱧ ᱯᱟᱹᱛᱭᱟᱹᱣ ᱮᱱᱟ, ᱥᱟᱹᱨᱤ ᱜᱮ ᱟᱵᱚᱨᱮᱱ ᱦᱟᱯᱲᱟᱢ ᱠᱷᱚᱱ ᱫᱚ ᱵᱚᱸᱜᱟ ᱫᱚ ᱵᱟᱹᱱᱩᱜ ᱠᱚᱣᱟ᱾ ᱢᱟᱱᱮ ᱦᱟᱯᱲᱟᱢ ᱵᱤᱱ ᱱᱮᱦᱚᱨᱟᱫ ᱠᱚ ᱠᱷᱟᱱ ᱩᱱᱤ ᱫᱚ ᱦᱚᱸ, ᱩᱱᱤ ᱫᱚ ᱥᱟᱦᱟᱭᱮᱱᱟ᱾ ᱱᱚᱣᱟ ᱫᱚ ᱥᱟᱹᱨᱤ ᱜᱷᱚᱴᱚᱱᱟ ᱠᱟᱱᱟ᱾ ᱡᱚᱲᱟ ᱨᱮ ᱢᱤᱫᱴᱟᱝ ᱛᱟᱦᱮᱸ ᱠᱟᱱᱟ᱾ ᱟᱹᱰᱤ ᱱᱚᱣᱟ ᱫᱤᱥᱚᱢ ᱟᱲᱮ ᱯᱟᱥᱮ ᱦᱚᱲ ᱠᱚ ᱵᱟᱲᱟᱭ ᱜᱮᱭᱟ᱾ ᱤᱧ ᱢᱤᱫᱴᱟᱝ ᱴᱨᱟᱠ ᱰᱨᱟᱭᱵᱷᱟᱨ ᱠᱟᱹᱱᱟᱹᱧ᱾ ᱟᱫᱚ ᱩᱱ ᱡᱚᱠᱷᱚᱱ ᱤᱧ ᱯᱟᱹᱛᱭᱟᱹᱣ ᱮᱱᱟ, ᱵᱟᱝᱟ, ᱟᱞᱮ ᱥᱟᱱᱛᱟᱲ ᱥᱚᱢᱟᱡᱽ ᱨᱮᱱ ᱡᱩᱫᱤ ᱚᱲᱟᱜ ᱦᱟᱯᱲᱟᱢ ᱠᱚ ᱡᱩᱫᱤ ᱧᱩᱛᱩᱢ ᱠᱚᱣᱟ, ᱮᱱᱠᱷᱟᱱ ᱫᱚ ᱢᱟᱱᱮ ᱪᱟᱦᱟᱵ ᱟᱠᱟᱫ ᱛᱟᱹᱨᱩᱵ ᱦᱚᱸ ᱯᱟᱞᱮ ᱠᱚ ᱥᱟᱦᱟᱜ ᱜᱮᱭᱟ᱾ ᱵᱟᱭ ᱪᱮᱠᱟ ᱞᱮᱫ ᱛᱟᱹᱞᱤᱧᱟ ᱜᱟᱹᱰᱤ ᱦᱚᱸ᱾ ᱮᱱᱠᱷᱟᱱ ᱟᱹᱵᱤᱱᱟᱜ ᱢᱮᱱ ᱞᱮᱠᱟᱛᱮ ᱟᱹᱞᱤᱧ ᱫᱚ ᱱᱚᱣᱟ ᱞᱤᱧ ᱩᱭᱦᱟᱹᱨᱟ ᱡᱮ ᱤᱥᱟᱹᱭ ᱫᱷᱚᱨᱚᱢ ᱛᱮᱢ ᱥᱟᱞ ᱞᱮᱱᱠᱷᱟᱱ ᱚᱲᱟᱜ ᱨᱮᱱ ᱦᱟᱯᱲᱟᱢ ᱠᱚᱫᱚ ᱠᱚ ᱥᱟᱦᱟ ᱩᱛᱟᱹᱨᱚᱜᱼᱟ᱾ ᱤᱥᱟᱹᱭ ᱫᱷᱚᱨᱚᱢ ᱛᱮᱢ ᱪᱟᱞᱟᱣ ᱞᱮᱱᱠᱷᱟᱱ, ᱤᱧ ᱪᱟᱞᱟᱣ ᱞᱮᱱ ᱛᱟᱦᱮᱸᱫ ᱫᱚ, ᱥᱟᱦᱟ ᱩᱛᱟᱹᱨ ᱦᱚᱪᱚ ᱠᱚ ᱵᱟᱠᱚ ᱥᱟᱦᱟ ᱩᱛᱟᱹᱨ᱾ ᱟᱹᱞᱤᱧ ᱫᱚ ᱤᱥᱟᱹᱭ ᱫᱷᱚᱨᱚᱢ ᱫᱚ ᱱᱚᱝᱠᱟ ᱵᱟᱵᱟᱭ ᱪᱟᱞᱟᱣ ᱞᱮᱱ ᱛᱟᱦᱮᱸᱫ, ᱟᱹᱞᱤᱧ ᱫᱚ ᱤᱥᱟᱹᱭ ᱫᱚ ᱥᱟᱨᱱᱟ ᱫᱷᱚᱨᱚᱢ ᱞᱤᱧ ᱛᱟᱦᱮᱸ ᱠᱟᱱᱟ᱾ ᱟᱫᱚ ᱟᱹᱞᱤᱧ ᱫᱚ ᱢᱤᱫ ᱞᱮᱛᱟᱲ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱛᱟᱦᱮᱸ ᱠᱟᱱᱟ᱾ ᱟᱨ ᱯᱟᱹᱛᱭᱟᱹᱣ ᱠᱟᱛᱮ ᱢᱮᱱᱟᱜᱼᱟ, ᱱᱚᱜᱼᱚᱭ ᱱᱟᱯᱟᱭ ᱨᱮ ᱠᱷᱟᱱ ᱢᱮᱱᱟᱜ ᱞᱤᱧᱟ᱾ ᱟᱫᱚ ᱱᱚᱜᱼᱚᱭ ᱱᱟᱦᱟᱜ ᱪᱷᱩᱴᱤ ᱨᱮᱱᱟᱜ ᱠᱟᱛᱷᱟ ᱵᱤᱱ ᱞᱟᱹᱭ ᱜᱚᱫ ᱠᱮᱜᱼᱟ, ᱟᱫᱚ ᱟᱹᱞᱤᱧ ᱠᱟᱹᱴᱤᱡ ᱞᱤᱧ ᱫᱚᱦᱲᱟ ᱧᱚᱜᱮᱫ ᱵᱤᱱᱟ᱾ ᱡᱩᱫᱤ ᱜᱤᱫᱽᱨᱟᱹ ᱠᱚ ᱡᱩᱫᱤ ᱪᱷᱩᱴᱤ ᱠᱚ ᱧᱟᱢ ᱞᱮᱠᱷᱟᱱ ᱟᱹᱰᱤ ᱡᱳᱨ ᱠᱚ ᱠᱩᱥᱤᱜᱼᱟ᱾ ᱟᱹᱞᱤᱧ ᱦᱚᱸ ᱡᱚᱠᱷᱚᱱ ᱥᱠᱩᱞ ᱞᱤᱧ ᱪᱟᱞᱟᱜ ᱛᱟᱦᱮᱸᱫ, ᱛᱮᱦᱮᱧ ᱡᱮ ᱥᱟᱱᱰᱮ ᱠᱟᱱᱟ ᱟᱨ ᱜᱟᱯᱟ ᱦᱚᱸ ᱡᱩᱫᱤ ᱥᱟᱱᱰᱮ, ᱟᱨᱦᱚᱸ ᱢᱮᱭᱟᱝ ᱦᱚᱸ ᱡᱩᱫᱤ ᱥᱟᱱᱰᱮ, ᱟᱹᱰᱤ ᱡᱳᱨ ᱞᱤᱧ ᱠᱩᱥᱤᱜᱼᱟ᱾ ᱢᱮᱱᱠᱷᱟᱱ ᱛᱮᱦᱮᱧ ᱟᱹᱵᱤᱱ ᱪᱷᱩᱴᱤ ᱡᱩᱫᱤ ᱡᱟᱹᱥᱛᱤᱜ ᱠᱟᱱᱟ, ᱮᱱᱠᱷᱟᱱ ᱫᱩᱠ ᱵᱤᱱ ᱵᱩᱡᱷᱟᱹᱣᱮᱫᱼᱟ᱾ ᱚᱱᱟ ᱫᱚ ᱚᱠᱟ ᱞᱮᱠᱟᱱ ᱠᱟᱛᱷᱟ ᱡᱮ ᱤᱥᱟᱹᱭ ᱫᱷᱚᱨᱚᱢ ᱛᱮᱫᱚ ᱟᱹᱰᱤᱜᱟᱱ ᱪᱷᱩᱴᱤ ᱢᱮᱱᱟᱜᱼᱟ, ᱮᱱᱠᱷᱟᱱ ᱱᱚᱣᱟ ᱨᱮ ᱜᱷᱟᱴᱟ ᱪᱮᱫ ᱵᱤᱱ ᱧᱮᱧᱟᱢᱟ? ᱜᱷᱟᱴᱟ ᱫᱚ ᱱᱚᱣᱟ, ᱥᱠᱩᱞ ᱟᱨ ᱟᱵᱚ ᱠᱟᱹᱢᱤ ᱦᱚᱲ, ᱟᱵᱚ ᱛᱮᱦᱮᱧ ᱨᱳᱡᱽᱜᱟᱨ ᱦᱚᱲ ᱠᱟᱱᱟ ᱵᱚᱱ᱾ ᱨᱳᱡᱽᱜᱟᱨ ᱨᱮ ᱡᱩᱫᱤ ᱢᱟᱥ ᱨᱮ ᱡᱩᱫᱤ ᱯᱩᱱᱭᱟᱹ ᱵᱚ ᱪᱷᱩᱴᱤᱭᱟ, ᱮᱱᱠᱷᱟᱱ ᱟᱵᱚᱣᱟᱜ ᱫᱚ ᱞᱚᱥ᱾ ᱤᱧ ᱫᱚ ᱚᱱᱟᱧ ᱵᱷᱟᱹᱵᱤᱭᱟ᱾ ᱟᱵᱚ ᱫᱚ ᱫᱤᱱ ᱜᱮ ᱠᱟᱹᱢᱤ ᱠᱟᱛᱮ, ᱠᱟᱹᱢᱤ ᱠᱟᱛᱮ ᱛᱟᱦᱮᱸ ᱫᱚᱨᱠᱟᱨ, ᱛᱚᱵᱮ ᱟᱱᱟᱜ ᱢᱟᱲᱟᱝ ᱥᱮᱫ ᱵᱚ ᱢᱟᱲᱟᱝ ᱫᱟᱲᱮᱭᱟᱜᱼᱟ᱾ ᱡᱩᱫᱤ ᱵᱚᱸᱜᱟ ᱨᱮ ᱡᱩᱫᱤ ᱯᱩᱱ ᱡᱚᱠᱷᱟ ᱵᱚ ᱪᱷᱩᱴᱤᱭᱟ, ᱮᱱᱠᱷᱟᱱ ᱫᱚ ᱟᱵᱚ ᱫᱚ ᱚᱱᱟ ᱯᱩᱱ ᱫᱤᱱ ᱫᱚ ᱟᱨᱦᱚᱸ ᱯᱟᱹᱪᱷᱞᱟᱹ ᱥᱮᱫ ᱵᱚ ᱨᱩᱣᱟᱹᱲᱟ᱾ ᱟᱨ ᱯᱩᱱ ᱫᱤᱱ ᱵᱟᱵᱚ ᱢᱟᱲᱟᱝ ᱫᱟᱲᱮᱭᱟᱜᱼᱟ᱾ ᱢᱤᱫᱴᱟᱝ ᱫᱷᱚᱨᱚᱢ ᱡᱩᱫᱤ ᱵᱚ ᱞᱟᱦᱟ ᱤᱫᱤᱭᱟ, ᱮᱱᱠᱷᱟᱱ ᱟᱵᱚᱣᱟᱜ ᱛᱚ ᱪᱚᱯᱚᱫ ᱤᱫᱤᱭᱟ ᱞᱟᱡ ᱛᱟᱵᱚ᱾ ᱪᱚᱯᱚᱫ ᱤᱫᱤᱭᱟ, ᱦᱚᱸ᱾ ᱚᱱᱮ ᱚᱱᱠᱟ ᱱᱟᱜ᱾ ᱦᱚᱸ᱾ ᱢᱟᱱᱮ ᱯᱩᱱ ᱫᱤᱱ ᱡᱩᱫᱤ ᱞᱟᱜᱟᱛᱟᱨ ᱚᱸᱰᱮ ᱚᱠᱟ ᱨᱮᱪᱚ ᱱᱟᱜ ᱠᱚ ᱪᱟᱞᱟᱜᱼᱟ ᱱᱟᱦᱟᱜ ᱛᱟᱠᱚ᱾ ᱦᱚᱸ, ᱟᱵᱚ ᱡᱩᱫᱤ ᱟᱵᱚ ᱵᱚᱸᱜᱟ ᱨᱮ ᱡᱩᱫᱤ ᱯᱩᱱ ᱫᱤᱱ ᱵᱚ ᱪᱷᱩᱴᱤᱭᱟ, ᱮᱱᱠᱷᱟᱱ ᱯᱩᱱ ᱫᱤᱱ ᱵᱚ ᱯᱟᱹᱪᱷᱞᱟᱹᱜ ᱠᱟᱱᱟ᱾ ᱯᱟᱹᱪᱷᱞᱟᱹᱜ ᱠᱟᱱᱟ᱾ ᱡᱩᱫᱤ ᱠᱷᱨᱤᱥᱴᱟᱱ ᱫᱷᱚᱨᱚᱢ ᱨᱮᱫᱚ, ᱟᱨ ᱡᱩᱫᱤ ᱥᱟᱨᱱᱟ ᱫᱷᱚᱨᱚᱢ ᱨᱮ ᱛᱟᱦᱮᱱᱟ, ᱟᱵᱚ ᱫᱚ ᱥᱮᱨᱢᱟ ᱨᱮ ᱢᱟᱛᱨᱚ ᱯᱩᱱ ᱫᱤᱱ ᱞᱮ ᱪᱷᱩᱴᱤ ᱵᱟᱲᱟᱣ ᱠᱟᱱᱟ᱾ ᱟᱠᱚ ᱫᱚ ᱦᱟᱯᱛᱟ ᱯᱤᱪᱷᱩ ᱰᱮᱞᱤ ᱪᱩᱯᱩᱫ ᱪᱟᱣᱞᱮ ᱠᱚ ᱫᱚᱦᱚᱭᱮᱫᱼᱟ, ᱫᱟᱱᱮᱜᱼᱟ ᱠᱚ᱾ ᱟᱵᱚ ᱫᱚ ᱢᱟᱱᱮ ᱥᱮᱨᱢᱟ ᱨᱮ ᱟᱵᱚ ᱫᱚ ᱯᱩᱱ ᱪᱩᱯᱩᱫ ᱪᱟᱣᱞᱮ ᱜᱮ ᱮᱢ ᱯᱟᱲᱟᱣ ᱟᱵᱚᱱ ᱠᱟᱱᱟ᱾ ᱟᱵᱚ ᱢᱟᱱᱮ ᱯᱟᱨᱜᱟᱱᱟ ᱢᱮᱱ ᱚᱠᱚᱭ ᱫᱚ ᱠᱷᱚᱨᱪᱚ ᱠᱚᱠᱚ ᱵᱚᱨᱚᱜ ᱠᱟᱱᱟ, ᱠᱷᱚᱨᱪᱚ ᱠᱚᱫᱚ ᱵᱟᱵᱚ ᱵᱚᱨᱚᱜ ᱠᱟᱱᱟ᱾ ᱠᱷᱚᱨᱪᱚ ᱠᱚᱫᱚ ᱟᱵᱚ ᱫᱚ ᱢᱚᱛᱚ ᱯᱩᱱ ᱪᱩᱯᱩᱫ ᱪᱟᱣᱞᱮ, ᱯᱩᱱᱭᱟᱹ ᱥᱤᱢ ᱵᱩᱥᱟᱹᱜ᱾ ᱟᱨ ᱤᱥᱟᱹᱭ ᱫᱷᱚᱨᱢᱚ ᱨᱮ ᱪᱟᱞᱟᱜ ᱢᱮ, ᱟᱢ ᱫᱚ ᱰᱮᱞᱤ ᱢᱤᱫ ᱪᱩᱯᱩᱫ ᱪᱟᱣᱞᱮ ᱟᱨ ᱢᱤᱫ ᱵᱚᱸᱜᱟ ᱨᱮ ᱯᱩᱱ ᱫᱷᱟᱣ ᱪᱷᱩᱴᱤ ᱢᱮ᱾ ᱟᱫᱚᱧ ᱢᱮᱱᱟ, ᱟᱵᱚᱣᱟᱜ ᱫᱷᱚᱨᱚᱢ ᱜᱮ ᱱᱟᱯᱟᱭᱟ᱾ ᱡᱟᱦᱟᱸᱭ ᱠᱚ ᱪᱟᱞᱟᱣ ᱟᱠᱟᱱᱟ, ᱵᱟᱠᱚ ᱩᱭᱦᱟᱹᱨ ᱨᱩᱣᱟᱹᱲ ᱟᱠᱟᱫ, ᱨᱩᱣᱟᱹᱲ ᱦᱤᱡᱩᱜ ᱢᱟᱠᱚ, ᱟᱵᱚᱣᱟᱜ ᱫᱚ ᱟᱹᱰᱤ ᱱᱟᱯᱟᱭᱟ᱾ ᱟᱨ ᱟᱵᱚᱨᱮᱱ ᱵᱚᱸᱜᱟ ᱵᱩᱨᱩ ᱟᱹᱰᱤ ᱠᱚ ᱥᱚᱛᱚ᱾ ᱴᱷᱤᱠ ᱜᱮᱭᱟ, ᱥᱚᱛᱚ ᱤᱫᱤ ᱠᱟᱛᱮ ᱜᱮ ᱱᱟᱦᱟᱜ ᱡᱟᱦᱟᱸ ᱨᱩᱣᱟᱹᱲ ᱨᱟᱵᱟᱝ ᱡᱮᱞᱟ ᱛᱮᱠᱚ ᱥᱮᱱ ᱞᱮᱱᱟ, ᱟᱫᱚ ᱱᱤᱛᱚᱜ ᱠᱚ ᱚᱸᱰᱮ ᱴᱷᱤᱠᱟᱹ ᱠᱮᱫ ᱛᱟᱵᱚᱱᱟ ᱱᱚᱣᱟ ᱨᱮᱱ ᱯᱚᱨᱤᱵᱟᱨ, ᱱᱚᱣᱟ ᱨᱮᱱ ᱜᱩᱨᱤᱵ, ᱡᱟᱦᱟᱸ ᱫᱚ ᱨᱩᱣᱟᱹᱲ ᱨᱟᱵᱟᱝ ᱡᱮᱞᱟ ᱛᱮᱠᱚ ᱮᱴᱟᱜ ᱫᱷᱚᱨᱚᱢ ᱛᱮᱠᱚ ᱪᱟᱞᱟᱣ ᱞᱮᱱᱟ, ᱚᱱᱟ ᱫᱷᱚᱨᱚᱢ ᱨᱮᱦᱚᱸ ᱡᱩᱫᱤ ᱨᱩᱣᱟᱹᱲ ᱨᱟᱵᱟᱝ ᱢᱮᱱᱟᱜ ᱟᱠᱟᱫ ᱠᱷᱟᱱ ᱟᱵᱚᱣᱟᱜ ᱫᱷᱚᱨᱚᱢ ᱠᱚ ᱩᱭᱦᱟᱹᱨ ᱨᱩᱣᱟᱹᱲ ᱠᱮᱜᱼᱟ ᱡᱮ ᱢᱟᱲᱟᱝ ᱤᱧ ᱟᱭᱳ ᱵᱟᱵᱟ, ᱢᱟᱲᱟᱝ ᱟᱜ ᱫᱷᱚᱨᱚᱢ, ᱚᱱᱟ ᱢᱮᱱᱛᱮ ᱜᱮ ᱱᱟᱦᱟᱜ ᱠᱚ ᱦᱮᱡ ᱨᱩᱣᱟᱹᱲ ᱮᱱᱟ᱾ ᱟᱪᱪᱷᱟ ᱜᱚᱢᱠᱮ, ᱢᱟᱥᱮ ᱢᱩᱪᱟᱹᱫ ᱨᱮ ᱱᱚᱣᱟ ᱵᱤᱱ ᱞᱟᱹᱭᱟ ᱡᱮ ᱱᱩᱠᱩ ᱡᱟᱦᱟᱸ ᱛᱤᱱᱟᱹᱜ ᱵᱚ ᱡᱟᱹᱛᱤ ᱨᱩᱣᱟᱹᱲ ᱠᱮᱫ ᱠᱚᱣᱟ, ᱢᱟᱱᱮ ᱟᱵᱚᱣᱟᱜ ᱫᱷᱚᱨᱚᱢ ᱛᱮᱵᱚ ᱟᱹᱜᱩ ᱠᱮᱫ ᱠᱚᱣᱟ, ᱱᱩᱠᱩ ᱞᱟᱹᱜᱤᱫ ᱟᱵᱚ ᱵᱚ ᱛᱤᱸᱜᱩ ᱠᱮᱴᱮᱡ ᱫᱟᱲᱮᱭᱟᱜᱼᱟ ᱪᱮ ᱵᱟᱝ? ᱱᱤᱦᱟᱹᱛᱤ, ᱟᱵᱚ ᱡᱩᱫᱤ ᱟᱵᱚᱨᱮᱱ ᱢᱟᱹᱡᱷᱤ ᱵᱟᱵᱟ, ᱯᱩᱲᱥᱤ ᱢᱟᱹᱡᱷᱤ ᱡᱩᱫᱤ ᱟᱵᱚ ᱠᱚ ᱵᱷᱮᱡᱟ ᱵᱚᱱᱟ, ᱮᱱᱠᱷᱟᱱ ᱱᱩᱠᱩ ᱞᱟᱹᱜᱤᱫ ᱫᱚ ᱡᱚᱛᱚ ᱟᱵᱚ ᱠᱟᱹᱢᱤ ᱫᱟᱲᱮᱭᱟᱜᱼᱟ᱾ ᱢᱟᱱᱮ ᱡᱩᱫᱤ ᱡᱟᱦᱟᱸᱭ ᱢᱟᱹᱡᱷᱤ ᱵᱟᱵᱟ ᱦᱟᱸᱜ ᱚᱸᱰᱮ ᱵᱚ ᱫᱷᱟᱨᱟ ᱵᱚ ᱚᱴᱚ ᱟᱭ ᱠᱟᱱᱟ, ᱦᱚᱸ᱾ ᱡᱩᱫᱤ ᱩᱱᱤ ᱵᱟᱭ ᱫᱟᱲᱮᱭᱟᱜᱼᱟ, ᱟᱵᱚᱭ ᱦᱚᱦᱚ ᱟᱵᱚᱱᱟ, ᱮᱱᱠᱷᱟᱱ ᱟᱵᱚ ᱦᱚᱸ ᱢᱮᱱᱟᱜ ᱟᱠᱟᱫ ᱵᱚᱱ ᱜᱮᱭᱟ᱾ ᱢᱮᱱᱟᱜ ᱟᱠᱟᱫ ᱵᱚᱱᱟ᱾ ᱟᱵᱚᱨᱮᱱ ᱦᱚᱸ ᱯᱩᱲᱥᱤ ᱢᱟᱹᱡᱷᱤ, ᱥᱟᱶᱛᱟ ᱢᱟᱹᱡᱷᱤ, ᱯᱤᱲ ᱯᱟᱨᱜᱟᱱᱟ ᱟᱛᱮ ᱟᱱᱛᱮ ᱵᱚ ᱦᱮᱡ ᱟᱠᱟᱱᱟ᱾ ᱩᱱᱠᱩ ᱠᱚ ᱫᱮᱞᱟᱣ ᱟᱠᱟᱫ ᱟᱵᱚ ᱵᱚ ᱥᱮᱴᱮᱨ ᱟᱠᱟᱱᱟ᱾ ᱡᱩᱫᱤ ᱢᱤᱫ ᱫᱤᱱ ᱦᱤᱞᱳᱜ ᱡᱩᱫᱤ ᱱᱚᱣᱟ ᱟᱹᱛᱩ ᱨᱮ, ᱱᱚᱣᱟ ᱢᱟᱹᱡᱷᱤ ᱟᱹᱛᱩ ᱨᱮ ᱠᱟᱹᱢᱤ ᱡᱩᱫᱤ ᱵᱟᱭ ᱛᱚᱨᱟᱣ ᱫᱟᱲᱮᱭᱟᱜᱼᱟ, ᱟᱨ ᱯᱤᱲ ᱯᱟᱨᱜᱟᱱᱟ, ᱥᱟᱶᱛᱟ ᱢᱟᱹᱡᱷᱤ ᱡᱩᱫᱤ ᱟᱵᱚᱭ ᱵᱷᱮᱡᱟ ᱵᱚᱱᱟ, ᱮᱱᱠᱷᱟᱱ ᱱᱚᱣᱟ ᱟᱹᱛᱩ ᱨᱮ ᱠᱟᱹᱢᱤ ᱢᱤᱫ ᱫᱤᱱ ᱦᱤᱞᱳᱜ ᱵᱚ ᱯᱩᱨᱟᱹᱣᱟ᱾ ᱡᱟᱦᱟᱸ ᱱᱚᱣᱟ ᱫᱚ ᱥᱚᱢᱟᱡᱽ ᱥᱮᱵᱟ ᱞᱮᱠᱟᱛᱮ, ᱥᱚᱢᱟᱡᱽ ᱥᱮᱵᱤ ᱞᱮᱠᱟᱛᱮ ᱵᱚ ᱠᱟᱹᱢᱤᱭᱟ᱾ ᱡᱩᱫᱤ ᱢᱮᱱ ᱜᱟᱱᱚᱜᱼᱟ, ᱡᱟᱦᱟᱸᱭ ᱱᱟᱦᱟᱜ ᱵᱚ ᱵᱷᱟᱨᱟ ᱵᱚ ᱜᱚᱲ ᱦᱚᱴᱚ ᱟᱭᱟ, ᱚᱱᱟ ᱟᱹᱛᱩ ᱨᱤᱱᱤᱡ ᱢᱟᱹᱡᱷᱤ ᱵᱟᱵᱟ ᱡᱩᱫᱤ ᱱᱚᱰᱮ ᱱᱟᱦᱟᱜ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ ᱜᱟᱶᱞᱟ ᱢᱟᱹᱡᱷᱤ ᱵᱟᱵᱟ ᱦᱚᱯᱚᱱ ᱠᱚ, ᱱᱩᱠᱩ ᱡᱩᱫᱤ ᱥᱮᱱ ᱠᱟᱛᱮ ᱠᱚ ᱫᱷᱚᱢᱠᱟ ᱫᱷᱚᱢᱠᱤᱭᱟ ᱡᱮ ᱟᱢ ᱱᱚᱰᱮᱢ ᱢᱟᱹᱡᱷᱤᱜ ᱠᱟᱱᱟ, ᱪᱤᱠᱟᱹᱜ ᱠᱟᱱᱟᱢ, ᱟᱞᱮ ᱟᱹᱛᱩ ᱨᱮᱢ ᱠᱟᱹᱢᱤ ᱠᱟᱱᱟ, ᱱᱚᱣᱟ ᱤᱫᱤ ᱠᱟᱛᱮ ᱢᱟ ᱟᱵᱚ ᱢᱟ ᱡᱷᱟᱹᱱᱴᱤ ᱞᱮᱠᱟ ᱛᱤᱸᱜᱩ ᱠᱮᱴᱮᱡ ᱢᱮᱱᱟᱜ ᱟᱠᱟᱫ ᱵᱚᱱ ᱜᱮᱭᱟ᱾ ᱢᱮᱱᱟᱜ ᱟᱠᱟᱫ ᱵᱚᱱ ᱜᱮᱭᱟ᱾ ᱛᱟᱨᱯᱚᱨᱮ ᱥᱚᱝᱜᱚᱴᱷᱚᱱ ᱞᱮᱠᱟ ᱛᱮᱵᱚ ᱠᱟᱹᱢᱤᱭᱟ᱾ ᱱᱚᱣᱟ ᱟᱹᱛᱩ ᱨᱮ ᱢᱟᱹᱡᱷᱤ ᱵᱟᱝ ᱠᱟᱛᱮ ᱨᱮᱦᱚᱸ ᱟᱵᱚ ᱢᱟᱹᱡᱷᱤ ᱯᱨᱚᱛᱷᱚᱢ ᱯᱩᱭᱞᱩ ᱛᱟᱵᱚᱱ ᱦᱩᱭᱩᱜ ᱠᱟᱱᱟ ᱯᱤᱲ ᱯᱟᱨᱜᱟᱱᱟ᱾ ᱯᱤᱲ ᱯᱟᱨᱜᱟᱱᱟ ᱞᱟᱛᱟᱨ ᱨᱮ ᱢᱮᱱᱟᱭᱟ ᱢᱟᱹᱡᱷᱤ, ᱥᱟᱶᱛᱟ ᱢᱟᱹᱡᱷᱤ, ᱚᱱᱟ ᱛᱟᱨᱯᱚᱨᱮ ᱢᱟᱹᱡᱷᱤ᱾ ᱡᱟᱦᱟᱱᱟᱜ ᱡᱩᱫᱤ ᱟᱵᱚ ᱢᱟᱹᱡᱷᱤ ᱡᱩᱫᱤ ᱵᱟᱹᱲᱤᱡᱟᱭ, ᱮᱱᱠᱷᱟᱱ ᱚᱠᱟ ᱴᱷᱮᱱ ᱵᱚ ᱪᱟᱞᱟᱜᱼᱟ? ᱯᱤᱲ ᱯᱟᱨᱜᱟᱱᱟ ᱴᱷᱮᱱ᱾ ᱡᱩᱫᱤ ᱯᱤᱲ ᱯᱟᱨᱜᱟᱱᱟ ᱵᱟᱵᱟ ᱜᱮ ᱡᱩᱫᱤ ᱟᱵᱚ ᱱᱚᱰᱮ ᱵᱷᱮᱡᱟ ᱵᱚᱱᱟ, ᱮᱱᱠᱷᱟᱱ ᱫᱚᱥ ᱫᱚ ᱚᱠᱟᱨᱮ ᱛᱟᱦᱮᱱᱟ? ᱮᱱᱠᱷᱟᱱ ᱯᱤᱲ ᱯᱟᱨᱜᱟᱱᱟ ᱵᱟᱵᱟ ᱦᱚᱛᱮ ᱛᱮᱵᱚ ᱦᱤᱡᱩᱜᱼᱟ᱾ ᱦᱚᱸ, ᱟᱹᱵᱤᱱᱟᱜ ᱠᱟᱛᱷᱟ ᱛᱮ ᱱᱚᱣᱟ ᱞᱤᱧ ᱵᱩᱡᱷᱟᱹᱣ ᱠᱮᱭᱟ ᱡᱮ ᱱᱚᱣᱟ ᱨᱮᱱᱟᱜ ᱫᱩᱠ ᱵᱤᱯᱚᱫ ᱫᱚ ᱦᱚᱸ ᱟᱵᱚᱣᱟᱜ ᱛᱟᱨᱮᱱ ᱨᱮ ᱱᱤᱛᱚᱜ ᱵᱚ ᱜᱚᱜ ᱟᱠᱟᱜᱼᱟ ᱟᱨ ᱜᱚᱜ ᱟᱠᱟ ᱵᱚ ᱛᱟᱦᱮᱱᱟ᱾ ᱡᱟᱦᱟᱸ ᱛᱤᱱ ᱵᱷᱳᱨ ᱱᱚᱣᱟ ᱟᱹᱛᱩ ᱨᱤᱱᱤᱡ ᱢᱟᱹᱡᱷᱤ ᱵᱟᱵᱟ ᱱᱤᱡᱮᱨ ᱦᱚᱯᱚᱱ ᱞᱮᱠᱟ ᱵᱟᱭ ᱥᱣᱤᱠᱟᱨ ᱟᱠᱟᱫ ᱠᱚᱣᱟ, ᱤᱱ ᱵᱷᱳᱨ ᱫᱚ ᱟᱵᱚ ᱱᱚᱣᱟ ᱚᱲᱟᱜ ᱨᱮᱱᱟᱜ ᱵᱟᱨ ᱵᱚᱡᱷᱟ ᱫᱚ ᱜᱚᱜ ᱟᱠᱟᱫ ᱵᱚ ᱢᱮᱱᱟᱜᱼᱟ ᱪᱮ ᱛᱟᱦᱮᱱᱟᱵᱚ ᱢᱮᱱᱛᱮ ᱠᱟᱛᱷᱟ ᱥᱟᱵ ᱩᱨᱤᱡ ᱮᱱᱟ᱾ ᱢᱟᱹᱡᱷᱤ ᱵᱟᱵᱟ ᱱᱚᱣᱟ ᱟᱹᱛᱩ ᱨᱮ ᱩᱭᱦᱟᱹᱨ ᱢᱟ, ᱵᱟᱨ ᱵᱟᱨᱮ ᱩᱭᱦᱟᱹᱨ ᱢᱟ, ᱦᱟᱡᱟᱨ ᱵᱟᱨᱮ ᱩᱭᱦᱟᱹᱨ ᱢᱟ, ᱚᱱᱮ ᱮᱱᱟᱝ ᱵᱚ ᱜᱟᱞᱢᱟᱨᱟᱣ ᱠᱮᱫ ᱞᱮᱠᱟ ᱡᱮ ᱱᱩᱭᱟᱜ ᱫᱚᱱᱰᱚ ᱫᱚ ᱛᱤᱱᱟᱹᱜ, ᱪᱮᱫ ᱮ ᱠᱟᱹᱭ ᱟᱠᱟᱫᱼᱟ, ᱟᱡ ᱦᱚᱸ ᱩᱭᱦᱟᱹᱨ ᱢᱟ, ᱤᱧ ᱛᱮᱦᱮᱧ ᱡᱩᱫᱤ ᱱᱩᱭ ᱦᱚᱯᱚᱱ ᱡᱩᱫᱤ ᱱᱤᱱᱟᱹᱧ ᱟᱹᱫᱟᱹᱭ ᱠᱟᱱᱟ, ᱤᱧᱤᱡ ᱦᱚᱯᱚᱱ, ᱱᱤᱡᱮᱨ ᱦᱚᱯᱚᱱ ᱜᱟᱯᱟ ᱡᱩᱫᱤ ᱵᱷᱩᱞᱟᱭ, ᱠᱟᱹᱭᱟᱭ, ᱮᱱᱠᱷᱟᱱ ᱩᱱᱤ ᱞᱟᱹᱜᱤᱫ ᱫᱚ ᱛᱤᱱᱟᱹᱜ? ᱵᱟᱨ ᱵᱟᱨᱮ ᱩᱭᱦᱟᱹᱨ ᱟᱹᱪᱩᱨ ᱢᱟ, ᱥᱟᱹᱨᱤᱜᱮ ᱱᱚᱣᱟ 3 ᱞᱟᱠᱷ ᱴᱟᱠᱟ ᱫᱚ ᱟᱹᱰᱤ ᱵᱟᱹᱲᱤᱡ ᱜᱮᱭᱟ᱾ ᱟᱨ ᱚᱠᱟ ᱟᱹᱛᱩ ᱨᱮᱦᱚᱸ ᱱᱚᱝᱠᱟᱱᱟᱜ ᱫᱚ ᱵᱟᱠᱚ ᱱᱟᱰᱚᱢ ᱟᱠᱟᱱᱟ ᱪᱮ ᱵᱟᱠᱚ ᱡᱩᱨᱤᱢᱟᱨᱟ ᱟᱠᱟᱱᱟ᱾ ᱱᱚᱜᱼᱚᱭ ᱯᱮ ᱟᱸᱡᱚᱢ ᱠᱮᱫ ᱜᱮ ᱛᱟᱵᱚᱱᱟ, ᱥᱟᱱᱟᱢ ᱠᱚᱯᱮ ᱧᱮᱞ ᱠᱮᱫ ᱜᱮ ᱛᱟᱵᱚᱱᱟ, ᱟᱹᱰᱤ ᱱᱟᱯᱟᱭ ᱫᱟᱢᱟᱱ ᱠᱟᱛᱷᱟ ᱠᱤᱱ ᱞᱟᱹᱭᱟᱫ ᱵᱚᱱᱟ ᱜᱚᱢᱠᱮ᱾ ᱟᱨ ᱯᱟᱹᱛᱭᱟᱹᱣ ᱵᱚ ᱫᱚᱦᱚᱭᱟ ᱱᱚᱣᱟ ᱜᱮ, ᱡᱮ ᱱᱚᱣᱟ ᱚᱲᱟᱜ ᱨᱮᱱ ᱡᱟᱦᱟᱸ ᱛᱤᱱᱟᱹᱜ ᱯᱚᱨᱤᱵᱟᱨ, ᱱᱚᱣᱟ ᱚᱲᱟᱜ ᱨᱮᱱ ᱡᱟᱦᱟᱸ ᱛᱤᱱᱟᱹᱜ ᱱᱟᱦᱟᱜ ᱨᱩᱣᱟᱹ ᱨᱟᱵᱟᱝ ᱡᱟᱞᱟᱛᱮ ᱮᱴᱟᱜ ᱫᱷᱚᱨᱚᱢ ᱛᱮᱠᱚ ᱥᱮᱱ ᱟᱠᱟᱱ, ᱛᱚᱵᱮ ᱛᱮᱦᱮᱧ ᱥᱟᱸᱜᱮ ᱢᱟᱹᱡᱷᱤ ᱵᱟᱵᱟ ᱦᱚᱛᱮ ᱛᱮᱜᱮ ᱱᱚᱣᱟ ᱠᱟᱹᱢᱤ ᱠᱚ ᱦᱩᱭ ᱥᱟᱹᱛ ᱟᱠᱟᱱᱟ, ᱡᱟᱦᱟᱸ ᱫᱚ ᱟᱵᱚᱣᱟᱜ ᱫᱷᱚᱨᱚᱢ ᱛᱮᱵᱚ ᱟᱹᱜᱩ ᱨᱩᱣᱟᱹᱲ ᱠᱟᱫ ᱠᱤᱱᱟ᱾ ᱟᱨ ᱱᱚᱣᱟ ᱨᱮᱱᱟᱜ ᱵᱟᱨ ᱵᱟᱡᱟ ᱜᱚᱜ ᱫᱚ ᱡᱟᱦᱟᱸ ᱛᱤᱱᱟᱹᱜ ᱱᱚᱣᱟ ᱢᱟᱨᱟᱝ ᱩᱛᱟᱹᱨ ᱯᱷᱟᱭᱤᱞ ᱯᱮ ᱧᱮᱞᱮᱫ, ᱨᱮᱡᱤᱥᱴᱟᱨ ᱨᱮ ᱡᱟᱦᱟᱸ ᱛᱤᱱᱟᱹᱜ ᱠᱚ ᱥᱟᱭᱤᱱ ᱥᱤᱜᱽᱱᱮᱪᱟᱨ ᱚᱞ ᱟᱠᱟᱫ, ᱟᱠᱚᱣᱟᱜ ᱧᱩᱛᱩᱢ ᱠᱚ ᱥᱟᱭᱤᱱ ᱥᱤᱜᱽᱱᱮᱪᱟᱨ ᱠᱟᱛᱮ ᱱᱩᱠᱩ ᱜᱮ ᱱᱟᱦᱟᱜ ᱵᱟᱨ ᱵᱟᱡᱟ ᱠᱚ ᱜᱚᱜ ᱠᱟᱛᱮ ᱠᱚ ᱛᱟᱦᱮᱱᱟ ᱢᱮᱱᱛᱮ ᱱᱚᱣᱟ ᱠᱟᱛᱷᱟ ᱵᱚ ᱥᱟᱵ ᱩᱨᱤᱡ ᱠᱟᱜᱼᱟ᱾ ᱦᱟᱯᱮᱱ ᱫᱤᱱ ᱨᱮ ᱡᱩᱫᱤ ᱱᱚᱣᱟ ᱟᱹᱛᱩ ᱨᱤᱱᱤᱡ ᱢᱟᱹᱡᱷᱤ ᱵᱟᱵᱟᱭ ᱴᱷᱤᱠᱟᱹᱭᱟ, ᱤᱧᱤᱡ ᱦᱚᱯᱚᱱ ᱠᱟᱱ ᱜᱮᱭᱟ, ᱟᱡᱟᱜ ᱵᱷᱩᱞᱮ ᱥᱣᱤᱠᱟᱨᱟ, ᱮᱱᱠᱷᱟᱱ ᱩᱱᱤ ᱦᱚᱸ ᱦᱟᱸᱜ ᱟᱡᱟᱜ ᱦᱤᱨᱳ ᱨᱮ ᱦᱟᱸᱜ ᱵᱚ ᱪᱟᱞᱠᱟᱭ ᱠᱟᱱ ᱜᱮᱭᱟ ᱡᱮ ᱟᱡᱟᱜ ᱩᱢᱩᱞ ᱨᱮ ᱛᱟᱦᱮᱱᱟ ᱢᱮᱱᱛᱮ ᱱᱚᱣᱟ ᱵᱚᱱ ᱩᱭᱦᱟᱹᱨᱟ᱾ ᱛᱚᱵᱮ ᱩᱱᱤ ᱢᱟᱹᱡᱷᱤ ᱵᱟᱵᱟ ᱟᱹᱣᱨᱤ ᱥᱣᱤᱠᱟᱨᱮ ᱵᱷᱳᱨ, ᱟᱡᱟᱜ ᱩᱢᱩᱞ ᱨᱮ ᱟᱹᱣᱨᱤ ᱤᱫᱤᱭᱮ ᱵᱷᱳᱨ, ᱡᱟᱦᱟᱸ ᱛᱤᱱᱟᱹᱜ ᱜᱮ ᱢᱟᱹᱡᱷᱤ ᱵᱟᱵᱟ ᱠᱚ ᱥᱟᱭᱤᱱ ᱟᱠᱟᱫ, ᱥᱤᱜᱽᱱᱮᱪᱟᱨ ᱟᱠᱟᱫ, ᱩᱱᱠᱩ ᱜᱮ ᱱᱟᱦᱟᱜ ᱱᱚᱣᱟ ᱚᱲᱟᱜ ᱨᱮᱱ ᱟᱭᱳ ᱵᱟᱵᱟ ᱞᱮᱠᱟ ᱫᱚᱠᱚ ᱛᱤᱸᱜᱩ ᱠᱮᱴᱮᱡᱚᱜᱼᱟ ᱢᱮᱱᱛᱮ ᱱᱚᱣᱟ ᱜᱮ ᱯᱟᱹᱛᱭᱟᱹᱣ ᱪᱮ ᱠᱟᱛᱷᱟ ᱵᱚ ᱥᱟᱵ ᱨᱮᱡ ᱟᱠᱟᱫᱼᱟ᱾ ᱜᱚᱢᱠᱮ, ᱢᱟ ᱟᱹᱰᱤ ᱫᱟᱢᱟᱱ ᱠᱟᱛᱷᱟ ᱵᱤᱱ ᱞᱟᱹᱭ ᱠᱮᱜᱼᱟ, ᱟᱹᱰᱤ ᱟᱭᱢᱟ ᱥᱟᱨᱦᱟᱣ᱾ ᱡᱚᱦᱟᱨ᱾